ᱠᱚᱜᱮ ᱤᱧ ᱜᱮ ᱵᱤᱥᱮᱥ ᱟᱫᱚ ᱯᱨᱚᱪᱟᱨ ᱟᱨ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱛᱮᱦᱮᱧ ᱫᱷᱟᱹᱨᱛᱤ ᱨᱮ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱟᱨ ᱱᱚᱣᱟ ᱫᱷᱚᱨᱚᱢ ᱠᱳᱰ ᱠᱚᱞᱚᱢ ᱞᱟᱹᱜᱤᱫ ᱛᱮ ᱟᱞᱮ ᱥᱟᱹᱨᱤ ᱫᱷᱚᱨᱚᱢ ᱠᱩᱢᱨᱟᱹᱭ ᱜᱩᱨᱩ ᱴᱷᱟᱹᱠᱩᱨ ᱥᱮᱵᱟᱥᱨᱚᱢ ᱟᱨ ᱟᱱᱛᱚᱨᱡᱟᱛᱤᱠ ᱥᱟᱹᱨᱤ ᱫᱷᱚᱨᱚᱢ ᱥᱟᱱᱛᱟᱲ ᱥᱚᱢᱟᱡᱽ ᱠᱷᱚᱱ ᱡᱟᱦᱟᱸ ᱞᱮ ᱟᱭᱳᱡᱚᱱ ᱟᱠᱟᱫᱟ, ᱛᱚ ᱱᱚᱣᱟ ᱞᱮᱠᱟ ᱠᱟᱛᱮ ᱱᱚᱣᱟ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱠᱩᱢᱨᱟᱹᱭ ᱥᱨᱤᱢᱚᱛᱤ ᱫᱷᱟᱱᱤ ᱦᱮᱢᱵᱨᱚᱢ ᱱᱚᱰᱮ 100 ᱡᱚᱱ ᱜᱤᱫᱽᱨᱟᱹᱭ ᱦᱟᱛᱟᱣᱮᱫ ᱠᱚᱣᱟ, ᱢᱟᱱᱮ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱥᱟᱹᱨᱤ ᱫᱷᱚᱨᱚᱢ ᱠᱩᱢᱨᱟᱹᱭ ᱜᱩᱨᱩ ᱴᱷᱟᱹᱠᱩᱨ ᱥᱮᱵᱟᱥᱨᱚᱢ ᱠᱷᱚᱱ 100 ᱡᱚᱱ ᱜᱤᱫᱽᱨᱟᱹ ᱠᱚ ᱦᱟᱛᱟᱣᱮᱫ ᱠᱚ ᱛᱟᱞᱮᱭᱟ, ᱡᱟᱦᱟᱸ ᱫᱚ ᱡᱚᱢ ᱧᱩ ᱫᱚ ᱯᱷᱨᱤ᱾ ᱦᱮᱸ, ᱡᱚᱢ ᱧᱩ ᱫᱚ ᱱᱚᱣᱟ ᱥᱮᱵᱟᱥᱨᱚᱢ, ᱥᱟᱹᱨᱤ ᱫᱷᱚᱨᱚᱢ ᱥᱮᱵᱟᱥᱨᱚᱢ ᱜᱮ ᱮᱢᱚᱜᱼᱟ᱾ ᱦᱮᱸ, ᱛᱚ ᱱᱤᱛᱚᱜ ᱱᱩᱠᱩ ᱡᱟᱦᱟᱸᱭ ᱜᱤᱫᱽᱨᱟᱹ ᱯᱮ ᱧᱮᱞᱮᱫ ᱠᱚᱣᱟ, ᱱᱩᱠᱩ ᱫᱚ ᱡᱚᱢ ᱧᱩ ᱫᱚ ᱯᱷᱨᱤ, ᱵᱟᱨ ᱵᱮᱞᱟ ᱱᱟᱥᱛᱟ, ᱵᱟᱨ ᱵᱮᱞᱟ ᱫᱟᱠᱟ, ᱱᱚᱣᱟ ᱫᱚ ᱯᱷᱨᱤ᱾ ᱵᱟᱹᱠᱤ ᱫᱚ ᱠᱟᱜᱚᱡᱽ ᱠᱚᱞᱚᱢ, ᱠᱷᱟᱛᱟ ᱠᱟᱹᱞᱤ ᱠᱚᱞᱚᱢ, ᱥᱩᱱᱩᱢ ᱥᱟᱵᱟᱱ ᱞᱟᱹᱜᱤᱫ ᱫᱚ ᱟᱭᱳᱼᱵᱟᱵᱟ ᱠᱚ ᱧᱮᱞᱟ᱾ ᱱᱚᱣᱟ ᱛᱮᱦᱮᱧ ᱥᱟᱹᱨᱤ ᱫᱷᱚᱨᱚᱢ ᱠᱩᱢᱨᱟᱹᱭ ᱜᱩᱨᱩ ᱴᱷᱟᱹᱠᱩᱨ ᱥᱮᱵᱟᱥᱨᱚᱢ ᱨᱮᱱ ᱥᱚᱢᱯᱟᱫᱤᱠᱟ ᱢᱟᱱᱚᱛᱟᱱᱤ ᱥᱨᱤᱢᱚᱛᱤ ᱫᱷᱟᱱᱤ ᱦᱮᱢᱵᱨᱚᱢᱮ ᱥᱚᱯᱚᱛ ᱮ ᱜᱨᱚᱦᱚᱱ ᱠᱮᱫᱟ᱾ ᱟᱨ ᱱᱩᱠᱩ ᱱᱚᱜᱼᱚᱭ ᱡᱮ ᱨᱟᱱ ᱠᱚᱭ ᱟᱹᱠᱷᱨᱤᱧᱟ, ᱯᱤᱭᱳ ᱵᱚᱰᱤᱭᱟᱜ ᱥᱟᱱᱛᱟᱲ ᱢᱮᱰᱤᱥᱤᱱ, ᱱᱚᱣᱟ ᱠᱚ ᱟᱛᱮᱫ ᱜᱮ ᱱᱩᱠᱩ ᱜᱤᱫᱽᱨᱟᱹ ᱞᱟᱹᱜᱤᱫ ᱡᱚᱢ ᱧᱩ ᱫᱚᱭ ᱯᱷᱨᱤ ᱠᱮᱫᱟ᱾ ᱛᱚ 100 ᱡᱚᱱ ᱜᱤᱫᱽᱨᱟᱹ ᱱᱚᱜᱼᱚᱭ ᱡᱟᱦᱟᱸ ᱠᱚᱯᱮ ᱧᱮᱞᱮᱫ ᱠᱚ ᱛᱟᱵᱚᱱᱟ, ᱱᱩᱠᱩ ᱫᱚ ᱱᱚᱜᱼᱚᱭ ᱥᱮᱛᱟᱜ ᱨᱮ ᱱᱟᱥᱛᱟ ᱠᱚ ᱡᱚᱢ ᱮᱫᱟ, ᱛᱤᱠᱤᱱ ᱫᱟᱠᱟ ᱡᱚᱢᱟ, ᱟᱵᱟᱨ ᱵᱤᱠᱟᱞ ᱵᱮᱞᱟ ᱱᱟᱥᱛᱟ ᱠᱚ ᱡᱚᱢᱟ, ᱧᱤᱫᱟᱹ ᱵᱮᱲᱟ ᱫᱚ᱾ 100 ᱡᱚᱱ ᱜᱤᱫᱽᱨᱟᱹᱣᱟᱜ ᱡᱚᱢ ᱧᱩᱭ ᱯᱷᱨᱤ ᱠᱮᱫᱟ᱾ ᱱᱚᱣᱟ ᱱᱚᱜᱼᱚᱭ ᱡᱮ ᱯᱤᱭᱳ ᱵᱚᱰᱤᱭᱟᱜ ᱥᱟᱱᱛᱟᱲ ᱢᱮᱰᱤᱥᱤᱱ ᱨᱟᱱ ᱠᱚ ᱡᱟᱦᱟᱸᱭ ᱟᱹᱠᱷᱨᱤᱧᱟ, ᱱᱚᱣᱟ ᱠᱚᱫᱚ ᱱᱩᱠᱩ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮ ᱜᱤᱫᱽᱨᱟᱹ ᱡᱚᱢ ᱞᱟᱹᱜᱤᱫ ᱛᱮ᱾ ᱛᱚ ᱢᱟ ᱮᱱᱠᱷᱟᱱ ᱥᱟᱱᱟᱢ ᱠᱚᱜᱮ 100 ᱡᱚᱱ ᱜᱤᱫᱽᱨᱟᱹ ᱠᱚ ᱱᱚᱰᱮ ᱮᱰᱢᱤᱥᱚᱱ ᱞᱟᱹᱜᱤᱫ ᱱᱮᱣᱛᱟ ᱛᱟᱦᱮᱸᱭᱮᱱᱟ᱾ ᱱᱩᱠᱩ ᱱᱤᱛᱚᱜ 18-20 ᱡᱚᱱ ᱠᱚ ᱦᱩᱭ ᱜᱚᱫ ᱟᱠᱟᱱᱟ, ᱟᱨᱚ ᱮᱰᱢᱤᱥᱚᱱ ᱪᱟᱞᱟᱜ ᱠᱟᱱᱟ ᱮᱠᱷᱚᱱᱳ ᱟᱨ 80 ᱡᱚᱱ᱾ ᱛᱚ ᱥᱟᱱᱟᱢ ᱠᱚᱜᱮ ᱢᱟ ᱮᱱᱠᱷᱟᱱ ᱱᱚᱣᱟ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮ ᱜᱤᱫᱽᱨᱟᱹ ᱡᱚᱢ ᱧᱩ ᱫᱚ ᱯᱷᱨᱤ ᱯᱮ ᱧᱟᱢᱟ, ᱮᱠᱫᱚᱢ ᱥᱤᱥᱩ ᱥᱨᱮᱱᱤ ᱠᱷᱚᱱ 4 ᱦᱟᱹᱨᱤᱡ ᱠᱳᱱᱳ ᱚᱱᱟ ᱨᱮᱱᱟᱜ ᱡᱚᱢ ᱨᱮᱱᱟᱜ ᱠᱳᱱᱳ ᱫᱟᱢ ᱫᱚᱲᱤ ᱵᱟᱝ ᱞᱟᱜᱟᱜᱼᱟ᱾ ᱱᱚᱣᱟ ᱨᱟᱱ ᱠᱚ ᱡᱟᱦᱟᱸᱭ ᱟᱹᱠᱷᱨᱤᱧᱟ, ᱥᱟᱹᱨᱤ ᱫᱷᱚᱨᱚᱢ ᱯᱤᱭᱳ ᱵᱚᱰᱤᱭᱟᱜ ᱥᱟᱱᱛᱟᱲ ᱢᱮᱰᱤᱥᱤᱱ, ᱱᱚᱣᱟ ᱠᱚ ᱟᱛᱮᱫ ᱜᱮ ᱱᱩᱠᱩ ᱜᱤᱫᱽᱨᱟᱹ ᱡᱚᱢᱮ ᱤᱭᱟᱹᱭᱮᱫᱟ᱾ ᱢᱟ ᱮᱱᱠᱷᱟᱱ ᱱᱮᱥ 2026 ᱥᱮᱥᱚᱱ ᱨᱮ ᱱᱩᱠᱩ ᱜᱤᱫᱽᱨᱟᱹ ᱱᱚᱜᱼᱚᱭ ᱯᱟᱲᱦᱟᱣᱮᱫ ᱠᱚᱣᱟᱭ ᱟᱨ ᱱᱚᱜᱼᱚᱭ ᱱᱩᱠᱩ ᱜᱤᱫᱽᱨᱟᱹ ᱞᱟᱹᱜᱤᱫ ᱚᱠᱟ ᱞᱮᱠᱟᱭ ᱡᱚᱜᱟᱲᱮᱫᱟ ᱚᱱᱟ ᱡᱚᱢ ᱧᱩ ᱠᱚ, ᱚᱱᱟ ᱦᱚᱸᱧ ᱞᱟᱹᱭᱮᱫᱟ᱾ ᱡᱮ ᱱᱚᱜᱼᱚᱭ ᱡᱮ ᱥᱟᱹᱨᱤ ᱫᱷᱚᱨᱚᱢ ᱥᱟᱹᱨᱤ ᱥᱮᱵᱟᱭ ᱮᱢᱚᱜ ᱠᱟᱱᱟ ᱱᱚᱰᱮ, ᱯᱨᱚᱛᱮᱠ ᱫᱤᱱ ᱜᱮ ᱱᱤᱛᱚᱜ ᱫᱚ 1 ᱠᱮᱡᱤ ᱪᱟᱣᱞᱮ ᱯᱮ ᱟᱹᱜᱩᱭᱟ ᱟᱨ 200 ᱴᱟᱠᱟ ᱯᱚᱭᱥᱟ ᱛᱮᱜᱮ ᱢᱤᱫ ᱪᱟᱸᱫᱳ ᱨᱮᱱᱟᱜ ᱯᱮ ᱨᱚᱠᱚᱢ ᱨᱟᱱᱮ ᱮᱢᱟ ᱯᱮᱭᱟ᱾ ᱵᱤᱥᱮᱥ ᱵᱤᱥᱮᱥ ᱨᱳᱜᱽ ᱞᱟᱹᱜᱤᱫ ᱨᱮᱱᱟᱜ ᱨᱟᱱ ᱫᱚ ᱟᱞᱟᱫᱟᱭ ᱮᱢᱟ ᱯᱮᱭᱟ᱾ ᱢᱟ ᱮᱱᱠᱷᱟᱱ ᱥᱟᱱᱟᱢ ᱠᱚᱜᱮ ᱱᱮᱣᱛᱟ ᱛᱟᱦᱮᱱ ᱠᱟᱱᱟ᱾ ᱱᱚᱜᱼᱚᱭ ᱡᱟᱦᱟᱸᱭ ᱜᱤᱫᱽᱨᱟᱹ ᱯᱮ ᱧᱮᱞᱮᱫ ᱠᱚᱣᱟ, ᱚᱱᱟ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ, ᱥᱚᱵᱚᱨ ᱵᱟᱡᱟᱨ, ᱵᱟᱸᱫᱟᱱ, ᱯᱩᱨᱩᱞᱤᱭᱟᱹ᱾ ᱛᱚ ᱱᱚᱰᱮᱱᱟᱜ ᱚᱱᱟ ᱢᱳᱵᱟᱭᱤᱞ ᱱᱟᱢᱵᱟᱨ ᱠᱚ ᱚᱱᱟ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱠᱷᱚᱱ ᱯᱮ ᱵᱟᱲᱟᱭ ᱧᱟᱢᱟ᱾ ᱱᱩᱠᱩ ᱜᱤᱫᱽᱨᱟᱹ ᱠᱚ ᱱᱚᱜᱼᱚᱭ ᱡᱟᱦᱟᱸᱭ ᱯᱟᱲᱦᱟᱣᱮᱫ ᱠᱚᱣᱟ, ᱱᱚᱰᱮ ᱥᱤᱠᱠᱷᱤᱠᱟ ᱢᱮᱱᱟᱭᱟ, ᱟᱨ ᱠᱩᱵᱨᱟᱡᱽ ᱦᱚᱸ ᱢᱮᱱᱟᱭᱟ, ᱥᱨᱤᱢᱚᱛᱤ ᱫᱷᱟᱱᱤ ᱦᱮᱢᱵᱨᱚᱢ, ᱟᱨ ᱥᱤᱠᱠᱷᱤᱠᱟ ᱠᱩᱵᱨᱟᱡᱽ ᱥᱟᱵᱤᱛᱨᱤ ᱥᱚᱨᱮᱱ, ᱠᱚᱵᱤᱨᱟᱡᱽ ᱵᱚᱸᱜᱟ ᱦᱮᱢᱵᱨᱚᱢ, ᱟᱨ ᱱᱚᱣᱟ ᱯᱟᱲᱟ ᱯᱨᱚᱛᱤᱵᱮᱥᱤ ᱟᱹᱛᱩ ᱨᱮᱱ ᱥᱟᱱᱟᱢ ᱠᱚᱜᱮ ᱜᱚᱲᱚ ᱠᱚ ᱢᱮᱱᱟᱜ ᱠᱚᱣᱟ᱾ ᱢᱟ ᱮᱱᱠᱷᱟᱱ ᱟᱨᱦᱚᱸ 80 ᱡᱚᱱ ᱵᱷᱚᱨᱛᱤ ᱠᱚ ᱦᱟᱛᱟᱜ ᱠᱟᱱᱟ᱾ ᱠᱳᱱᱳ ᱡᱚᱢ ᱧᱩ ᱨᱮᱱᱟᱜ ᱠᱳᱱᱳ ᱫᱟᱢ ᱫᱚ ᱵᱟᱝ ᱞᱟᱜᱟᱜᱼᱟ᱾ ᱱᱚᱜᱼᱚᱭ ᱡᱮ ᱥᱟᱹᱨᱤ ᱫᱷᱚᱨᱚᱢ ᱥᱟᱹᱨᱤ ᱥᱮᱵᱟ, 1 ᱠᱮᱡᱤ ᱪᱟᱣᱞᱮ ᱟᱨ 200 ᱴᱟᱠᱟ ᱯᱚᱭᱥᱟ ᱛᱮᱜᱮ ᱡᱮ ᱢᱤᱫ ᱪᱟᱸᱫᱳ ᱨᱮᱱᱟᱜ ᱨᱟᱱ ᱯᱮ ᱨᱚᱠᱚᱢᱮ ᱮᱢᱟ ᱯᱮ ᱠᱟᱱᱟ ᱥᱟᱹᱨᱤ ᱫᱷᱚᱨᱚᱢ ᱥᱨᱤᱢᱚᱛᱤ ᱫᱷᱟᱱᱤ ᱦᱮᱢᱵᱨᱚᱢ, ᱚᱱᱟ ᱠᱚ ᱟᱛᱮᱫ ᱜᱮ ᱱᱚᱣᱟ ᱠᱚ ᱜᱤᱫᱽᱨᱟᱹ ᱡᱚᱢ ᱧᱩ ᱪᱟᱞᱟᱜᱼᱟ᱾ ᱢᱟ ᱮᱱᱠᱷᱟᱱ ᱱᱮᱣᱛᱟ ᱛᱟᱦᱮᱸᱭᱮᱱᱟ, ᱵᱷᱚᱨᱛᱤ ᱠᱚ ᱛᱟᱵᱚᱱ ᱯᱮ᱾ ᱢᱩᱪᱟᱹᱫ ᱨᱮ ᱤᱧ ᱯᱟᱦᱴᱟ ᱥᱮᱱ ᱠᱷᱚᱱ, ᱱᱚᱣᱟ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾